ᱦᱮᱞᱳ, ᱚᱠᱚᱭ? ᱦᱮᱞᱳ, ᱦᱮᱞᱳ, ᱵᱟᱝ ᱟᱸᱡᱚᱢᱚᱜ ᱠᱟᱱᱟ᱾ ᱢᱮᱥᱮ ᱵᱟᱹᱵᱩ, ᱧᱮᱞ ᱢᱮ ᱚᱠᱚᱭ ᱯᱷᱳᱱ ᱠᱟᱫᱟ᱾ ᱦᱮᱞᱳ, ᱦᱮᱸ, ᱨᱚᱲ ᱢᱮ᱾ ᱦᱮᱸ, ᱪᱮᱫ ᱞᱮᱠᱟ ᱢᱮᱱᱟᱜ ᱯᱮᱭᱟ? ᱵᱩᱜᱤ ᱵᱟᱲᱟ ᱜᱮ? ᱦᱮᱸ, ᱟᱢ ᱫᱚ ᱩᱱᱟᱹᱜ ᱫᱤᱱ ᱵᱟᱫᱮᱢ ᱯᱷᱳᱱ ᱮᱫᱟ, ᱢᱚᱡᱽ ᱵᱟᱲᱟ ᱜᱮ ᱦᱮᱱᱟᱜ ᱞᱮᱭᱟ᱾ ᱵᱟᱵᱟ ᱵᱟᱝ ᱢᱚᱡᱽ ᱮ ᱟᱹᱭᱠᱟᱹᱣ ᱮᱫᱟ, ᱯᱷᱳᱱ ᱦᱚᱸ ᱵᱟᱢ ᱯᱷᱳᱱᱮᱫ ᱠᱟᱱᱟ᱾ ᱟᱪᱪᱷᱟ, ᱟᱫᱚ ᱟᱯᱮ ᱦᱚᱸ, ᱟᱢ ᱫᱚ ᱯᱷᱳᱱ ᱫᱚᱢ ᱪᱤᱠᱟᱹᱭᱮᱱᱟ? ᱵᱟᱢ ᱯᱷᱳᱱ ᱫᱟᱲᱮᱭᱟᱜ ᱠᱟᱱ ᱛᱟᱦᱮᱱᱟ? ᱟᱞᱮᱭᱟᱜ ᱢᱳᱵᱟᱭᱤᱞ ᱨᱮ ᱯᱚᱭᱥᱟ ᱪᱟᱵᱟ ᱟᱠᱟᱱ ᱛᱟᱞᱮᱭᱟ, ᱪᱮᱠᱟ ᱯᱷᱳᱱ ᱟᱞᱮ? ᱯᱚᱭᱥᱟ ᱴᱟᱠᱟ ᱵᱟᱹᱱᱩᱜ ᱛᱟᱞᱮᱭᱟ ᱱᱤᱛᱚᱜ᱾ ᱛᱤᱱᱟᱹᱜ ᱠᱚᱥᱴᱚ ᱠᱟᱛᱮ ᱵᱟᱵᱟᱧ ᱧᱩ ᱦᱚᱪᱚᱭᱮ ᱠᱟᱱᱟ ᱨᱟᱱ ᱦᱟᱛᱟᱣ ᱟᱹᱜᱩ ᱠᱟᱛᱮ, ᱫᱤᱥᱟᱹ ᱜᱮ ᱵᱟᱹᱱᱩᱜ ᱛᱟᱢᱟ᱾ 6 ᱢᱟᱹᱦᱱᱟᱹ ᱫᱤᱱᱮᱢ ᱦᱩᱭᱩᱜ ᱠᱟᱱᱟ ᱵᱟᱨᱦᱮ ᱨᱮ᱾ ᱟᱪᱪᱷᱟ, ᱴᱷᱤᱠ ᱜᱮᱭᱟ, ᱛᱚᱵᱮ ᱤᱧ ᱛᱮᱦᱮᱧ ᱜᱤᱧ ᱪᱟᱞᱟᱜ ᱠᱟᱱᱟ᱾ ᱟᱨ ᱟᱸᱡᱚᱢ ᱢᱮ, ᱱᱚᱝᱠᱟᱱ ᱥᱟᱸᱫᱮᱥ ᱤᱧ ᱤᱫᱤᱭᱟᱢ ᱠᱟᱱᱟ ᱡᱮ ᱟᱢ ᱠᱷᱚᱱ ᱦᱚᱸ ᱟᱹᱰᱤ ᱱᱟᱯᱟᱭ ᱥᱟᱸᱫᱮᱥ᱾ ᱥᱟᱸᱫᱮᱥ? ᱤᱧ ᱠᱷᱚᱱ ᱦᱚᱸ ᱟᱹᱰᱤ ᱵᱮᱥ ᱥᱟᱸᱫᱮᱥ? ᱦᱳᱭ, ᱟᱢ ᱠᱷᱚᱱ ᱦᱚᱸ ᱟᱹᱰᱤ ᱱᱟᱯᱟᱭ ᱥᱟᱸᱫᱮᱥ᱾ ᱟᱨ ᱪᱮᱫ ᱞᱮᱠᱟᱱ ᱥᱟᱸᱫᱮᱥ? ᱧᱮᱞ ᱛᱚᱨᱟ ᱦᱚᱸ ᱟᱹᱰᱤ ᱠᱩᱥᱤᱢ ᱟᱴᱠᱟᱨᱟ᱾ ᱟᱪᱪᱷᱟ, ᱴᱷᱤᱠ ᱜᱮᱭᱟ, ᱟᱹᱜᱩᱭ ᱢᱮ᱾ ᱴᱷᱤᱠ, ᱴᱷᱤᱠ ᱜᱮᱭᱟ᱾ ᱴᱷᱤᱠ ᱜᱮᱭᱟ, ᱫᱚᱦᱚᱭ ᱫᱟᱹᱧ ᱛᱚᱵᱮ᱾ ᱵᱟᱹᱵᱩᱭᱳ, ᱮ ᱵᱟᱹᱵᱩᱭᱳ, ᱵᱟᱵᱟ᱾ ᱚᱠᱚᱭ ᱠᱚ ᱦᱚᱦᱚᱭᱮᱫᱟ? ᱵᱟᱹᱵᱩ? ᱢᱮᱱᱟᱜ ᱯᱮᱭᱟ ᱥᱮ ᱵᱟᱝ? ᱵᱟᱹᱵᱩ, ᱧᱮᱞ ᱠᱚᱵᱮᱱ ᱥᱮ ᱚᱠᱚᱭ ᱠᱚ ᱦᱚᱦᱚᱭᱮᱫᱟ ᱚᱱᱛᱮ ᱫᱩᱣᱟᱹᱨ ᱥᱮᱫ? ᱮ ᱵᱟᱵᱟ, ᱚᱠᱟ ᱪᱟᱵᱟᱭᱮᱱᱟ ᱠᱚ ᱵᱷᱟᱭ? ᱚᱠᱚᱭ ᱦᱚᱸᱠᱚ ᱜᱚᱢᱮᱫ ᱠᱟᱱ ᱫᱚ᱾ ᱪᱮᱫ ᱮᱢ ᱦᱚᱦᱚ ᱫᱚᱦᱚᱭᱮᱫᱟ? ᱟᱨ ᱚᱱᱟ ᱠᱚᱨᱮ ᱫᱚ ᱪᱮᱫ ᱮᱢ ᱛᱤᱸᱜᱩ ᱵᱟᱲᱟᱭ ᱠᱟᱱᱟ? ᱱᱤᱛ ᱦᱚᱸᱢ ᱱᱟᱣᱟᱜ ᱠᱟᱱ ᱜᱮᱭᱟ, ᱟᱢᱟᱜ ᱚᱲᱟᱜ ᱵᱟᱢ ᱵᱚᱞᱚ ᱫᱟᱲᱮᱭᱟᱜ ᱠᱟᱱᱟ? ᱥᱮᱢ ᱦᱤᱨᱳᱢ ᱫᱮᱠᱷᱟᱣ ᱫᱟ? ᱚᱱᱟ ᱪᱚᱥᱢᱟ ᱞᱟᱝ ᱪᱟᱯᱟᱫ ᱨᱟᱹᱯᱩᱫ ᱠᱟᱛᱟᱢ ᱦᱟᱸᱜ ᱱᱤᱛ ᱜᱮ ᱦᱟᱸᱜ᱾ ᱦᱤᱡᱩᱜ ᱢᱮ ᱫᱮᱞᱟ᱾ ᱟᱨᱮ ᱵᱟᱵᱟ, ᱚᱱᱠᱟᱱ ᱠᱟᱛᱷᱟ ᱫᱚ ᱵᱟᱝ ᱠᱟᱱᱟ᱾ ᱢᱟᱱᱮᱧ ᱞᱟᱹᱭᱟᱫ ᱢᱮ ᱛᱟᱦᱮᱱᱟ ᱥᱮ ᱯᱷᱳᱱ ᱛᱮ ᱡᱮ ᱵᱚᱞᱮ ᱥᱟᱸᱫᱮᱥᱤᱧ ᱟᱹᱜᱩᱣᱟᱢ ᱠᱟᱱᱟ, ᱵᱩᱡᱽ ᱥᱮ? ᱛᱚ ᱚᱱᱟ ᱥᱟᱸᱫᱮᱥᱤᱧ ᱟᱹᱜᱩ ᱟᱠᱟᱫ ᱫᱚ, ᱫᱮᱱ ᱞᱚᱴᱟ ᱛᱷᱟᱹᱨᱤ ᱫᱟᱜ ᱩᱰᱩᱠ ᱢᱮ ᱟᱨ ᱛᱟᱝ ᱫᱟᱨᱟᱢ ᱢᱮ ᱥᱟᱸᱫᱮᱥ ᱫᱚ᱾ ᱪᱮᱫ ᱚᱱᱠᱟᱱ ᱥᱟᱸᱫᱮᱥ ᱫᱚ? ᱞᱚᱴᱟ ᱫᱟᱜ ᱛᱷᱟᱹᱨᱤ ᱫᱟᱜ ᱩᱰᱩᱠ ᱦᱩᱭᱩᱜᱼᱟ? ᱟᱨᱮ ᱵᱟᱵᱟ, ᱚᱱᱠᱟᱱ ᱥᱟᱸᱫᱮᱥ ᱠᱟᱱ ᱜᱮᱭᱟ ᱱᱚᱣᱟ ᱫᱚ᱾ ᱞᱚᱴᱟ ᱫᱟᱜ ᱛᱮᱜᱮ ᱠᱚ ᱟᱛᱟᱝ ᱟᱫᱮᱨᱟ᱾ ᱫᱮᱱ ᱟᱹᱜᱩ ᱜᱚᱫ ᱢᱮ᱾ ᱩᱠᱩᱨ, ᱪᱮᱫ ᱥᱟᱸᱫᱮᱥ? ᱱᱚᱣᱟ ᱞᱚᱴᱟ ᱫᱟᱜ ᱛᱷᱟᱹᱨᱤᱧ ᱟᱹᱜᱩ ᱦᱚᱪᱚ ᱠᱤᱫᱤᱧᱟ᱾ ᱩᱠᱩᱨ? ᱟᱪᱪᱷᱟᱧ ᱩᱫᱩᱜ ᱟᱢ ᱠᱟᱱᱟ ᱥᱮ᱾ ᱱᱚᱣᱟ ᱠᱟᱱ ᱜᱮᱭᱟ ᱟᱨ ᱱᱩᱭ ᱠᱟᱱ ᱜᱮᱭᱟ ᱜᱤᱯᱷᱴ ᱫᱚ, ᱥᱟᱸᱫᱮᱥ ᱫᱚ᱾ ᱱᱩᱭ ᱫᱚ ᱢᱟᱱᱮ ᱪᱷᱩᱴᱠᱤ᱾ ᱡᱩᱨᱤ ᱯᱟᱹᱨᱤ ᱪᱮᱛᱟᱱ ᱨᱮ ᱯᱟᱹᱛᱭᱟᱹᱣ ᱪᱟᱵᱟᱭᱮᱱ᱾ ᱱᱚᱜᱼᱚ ᱱᱚᱣᱟ ᱜᱮᱢ ᱢᱮᱛᱟᱫᱤᱧ ᱛᱟᱦᱮᱱᱟ ᱵᱚᱞᱮ, ᱟᱢ ᱠᱷᱚᱡ ᱵᱮᱥ ᱥᱟᱸᱫᱮᱥᱤᱧ ᱤᱫᱤᱭᱟᱢ ᱠᱟᱱᱟ᱾ ᱱᱚᱜᱼᱚ ᱱᱚᱣᱟ ᱜᱮᱢ ᱟᱹᱜᱩᱣᱟᱫᱤᱧᱟ ᱵᱟᱝ? ᱪᱮᱫ ᱟᱫᱚᱢ ᱨᱟᱹᱜᱤᱜ ᱠᱟᱱᱟ? ᱟᱢ ᱫᱚ ᱠᱩᱥᱤ ᱡᱚᱝ ᱢᱮᱥᱮ᱾ ᱟᱨᱮ, ᱠᱟᱹᱢᱤ ᱜᱚᱲᱚ ᱞᱟᱹᱜᱤᱫ ᱤᱧ ᱟᱹᱜᱩ ᱟᱠᱟᱫᱮᱭᱟ ᱱᱩᱭ ᱫᱚ, ᱠᱟᱹᱢᱤ ᱜᱚᱲᱚ ᱟᱢᱟ᱾ ᱱᱚᱜᱼᱚᱭ ᱱᱚᱣᱟᱢ ᱠᱟᱹᱢᱤ ᱠᱟᱫᱟ ᱵᱟᱝ? ᱦᱟᱹᱯᱤᱧ ᱪᱟᱞᱟᱣ ᱞᱮᱱ ᱜᱮ, ᱦᱮᱸ? ᱪᱮᱫ ᱞᱮᱠᱟᱢ ᱵᱩᱡᱽ ᱫᱟ? ᱢᱚᱡᱽ ᱜᱮᱭᱟᱢ ᱛᱚ? ᱚᱠᱚᱭ ᱵᱮᱴᱟ ᱦᱮᱡ ᱮᱱᱟ? ये बुड्ढा कौन है? ᱟᱨᱮ ᱯᱟᱜᱽᱞᱤ, ᱱᱩᱭ ᱫᱚ ᱵᱟᱵᱟ ᱠᱟᱱᱟᱭ᱾ ᱱᱚᱝᱠᱟ ᱫᱚ ᱵᱟᱠᱚ ᱨᱚᱲᱟ᱾ ᱱᱩᱭ ᱪᱟᱞᱟᱜ ᱢᱮ ᱦᱟᱱᱛᱮ, ᱚᱲᱟᱜ ᱥᱮᱫ ᱵᱚᱞᱚᱜ ᱢᱮ ᱫᱚ᱾ ᱮ, ᱜᱳᱯᱟᱞ ᱵᱟᱹᱵᱩ, ᱚᱲᱟᱜ ᱨᱮ ᱦᱮᱱᱟᱜ ᱯᱮᱭᱟ ᱥᱮ ᱵᱟᱝ? ᱚ, ᱠᱟᱠᱩ᱾ ᱦᱮᱸ᱾ ᱫᱮᱞᱟ, ᱫᱮᱞᱟ, ᱫᱩᱲᱩᱵ ᱢᱮ ᱱᱚᱛᱮ ᱜᱮ᱾ ᱵᱟᱝ ᱭᱟ ᱜᱳᱯᱟᱞ ᱵᱟᱹᱵᱩ, ᱱᱤᱛᱚᱜ ᱫᱩᱲᱩᱵ ᱨᱮᱭᱟᱜ ᱚᱠᱛᱮ ᱫᱚ ᱵᱟᱹᱱᱩᱜᱼᱟ᱾ ᱚᱱᱛᱮ ᱠᱩᱞᱦᱤ ᱫᱩᱲᱩᱵ ᱢᱟᱨᱟᱝ ᱵᱟᱹᱦᱩᱭ ᱦᱚᱦᱚ ᱟᱠᱟᱫ᱾ ᱟᱫᱚ ᱢᱟᱹᱡᱷᱤ ᱵᱟᱵᱟᱭ ᱢᱮᱱ ᱠᱟᱫᱟ ᱵᱚᱞᱮ, ᱩᱱᱠᱤᱱ ᱦᱚᱸ ᱦᱚᱦᱚ ᱠᱤᱱ ᱢᱮ᱾ ᱟᱪᱪᱷᱟ᱾ ᱴᱷᱤᱠ᱾ ᱟᱫᱚ ᱫᱮᱞᱟ ᱫᱟ, ᱟᱢ ᱦᱚᱸ ᱵᱮᱨᱮᱫ ᱢᱮ, ᱫᱮᱞᱟ ᱚᱱᱛᱮ ᱜᱮ ᱠᱩᱞᱦᱤ ᱫᱩᱲᱩᱵ ᱥᱮᱫ᱾ ᱟᱪᱪᱷᱟ, ᱴᱷᱤᱠ᱾ ᱟᱪᱪᱷᱟ, ᱫᱮᱞᱟ ᱛᱚᱵᱮ ᱵᱟᱵᱟ, ᱪᱮᱫ ᱦᱚᱦᱚ ᱟᱠᱟᱫ᱾ ᱴᱷᱤᱠ, ᱴᱷᱤᱠ᱾ ᱟᱪᱪᱷᱟ ᱠᱟᱠᱩ, ᱞᱤᱧ ᱪᱟᱞᱟᱜ ᱠᱟᱱᱟ ᱦᱟᱸᱜ ᱢᱟ᱾ ᱴᱷᱤᱠ ᱜᱮᱭᱟ᱾ ᱟᱪᱪᱷᱟ ᱵᱟᱵᱟ, ᱚᱱᱛᱮ ᱵᱟᱹᱦᱩ ᱪᱮ ᱦᱚᱦᱚ ᱡᱟᱨᱣᱟ ᱟᱠᱟᱫ ᱠᱚᱣᱟ? ᱫᱮᱞᱟ ᱛᱚᱵᱮ ᱞᱟᱝ ᱟᱸᱡᱚᱢ ᱟᱹᱜᱩ ᱞᱮᱜᱮ᱾ ᱫᱮᱞᱟ ᱵᱮᱨᱮᱫ ᱫᱮᱞᱟ᱾ ᱢᱟ, ᱫᱮᱞᱟ ᱱᱚᱛᱮ ᱜᱮ ᱫᱩᱲᱩᱵ ᱵᱮᱱ᱾ ᱛᱚᱵᱮ ᱢᱟᱹᱡᱷᱤ ᱵᱟᱵᱟ, ᱟᱢ ᱡᱟᱦᱟᱸ ᱠᱟᱛᱷᱟᱢ ᱢᱮᱛᱟᱣᱫᱤᱧ ᱛᱟᱦᱮᱱ, ᱩᱱᱠᱤᱱ ᱜᱳᱯᱟᱞ ᱛᱟᱹᱠᱤᱱ, ᱟᱡ ᱵᱟᱵᱟ ᱛᱟᱹᱠᱤᱱ ᱦᱚᱦᱚ, ᱟᱫᱚ ᱩᱱᱠᱤᱱ ᱱᱩᱠᱤᱱ ᱦᱚᱦᱚ ᱟᱹᱜᱩ ᱠᱮᱫ ᱠᱤᱱᱟᱹᱧ᱾ ᱟᱫᱚ ᱞᱟᱦᱟ ᱥᱮᱫ ᱪᱮᱫ ᱠᱟᱛᱷᱟ ᱠᱟᱱᱟ, ᱫᱮᱱ ᱵᱚᱱ ᱠᱩᱞᱤ ᱠᱤᱱᱟ, ᱥᱮ ᱵᱚᱱ ᱵᱩᱡᱟ᱾ ᱟᱵᱮᱱ ᱵᱮᱱ ᱦᱚᱦᱚ ᱡᱟᱨᱣᱟ ᱠᱮᱫ ᱵᱚᱱ, ᱱᱚᱣᱟ ᱫᱚ ᱪᱮᱫ ᱠᱷᱟᱹᱛᱤᱨ? ᱚᱱᱟ ᱫᱚ ᱟᱵᱮᱱ ᱚᱱᱟ ᱞᱟᱹᱭ ᱵᱮᱱ, ᱥᱮ ᱪᱮᱫ ᱢᱩᱠᱷᱤᱭᱟᱹ? ᱦᱮᱸ, ᱚᱱᱟ ᱫᱚ ᱵᱟᱭ ᱞᱟᱹᱭ ᱞᱮᱠᱷᱟᱡ ᱪᱤᱠᱟ ᱵᱟᱲᱟᱭᱟᱵᱚᱱ? ᱦᱮᱸ᱾ ᱦᱳᱭ, ᱮᱱᱛᱮ ᱚᱱᱟ ᱫᱚᱞᱤᱧ ᱞᱟᱹᱭ ᱜᱮᱭᱟ, ᱮᱱᱛᱮ ᱟᱹᱞᱤᱧ ᱫᱩᱠ ᱞᱤᱧ ᱵᱩᱡᱷᱟᱹᱣ ᱠᱷᱟᱡ ᱫᱚᱞᱤᱧ ᱞᱟᱹᱭ ᱜᱮᱭᱟ᱾ ᱟᱹᱞᱤᱧ ᱫᱚ ᱵᱚᱞᱮ ᱱᱚᱣᱟ ᱜᱮ ᱵᱚᱞᱮ ᱫᱩᱠ ᱫᱚ, ᱵᱚᱞᱮ ᱵᱟᱦᱨᱮ ᱠᱟᱹᱢᱤ ᱪᱟᱞᱟᱣ ᱠᱟᱱ ᱛᱟᱦᱮᱱᱟᱭ, ᱛᱚ 6 ᱢᱟᱹᱦᱱᱟᱹ ᱛᱟᱦᱮᱸ ᱞᱮᱱᱟᱭ᱾ ᱦᱮᱸ᱾ 6 ᱢᱟᱹᱦᱱᱟᱹ ᱛᱟᱦᱮᱸ ᱠᱟᱛᱮ ᱯᱷᱳᱱ ᱦᱚᱸ ᱵᱟᱭ ᱯᱷᱳᱱᱟ, ᱟᱨ ᱯᱚᱭᱥᱟ ᱴᱟᱠᱟ ᱦᱚᱸ ᱵᱟᱭ ᱮᱢ ᱞᱮᱫᱟ᱾ ᱦᱮᱸ᱾ ᱟᱨ ᱯᱷᱤᱨ ᱟᱹᱰᱤ ᱠᱚᱥᱴᱚ ᱛᱮ ᱛᱟᱦᱮᱱ ᱠᱟᱱ ᱛᱟᱦᱮᱱᱟ᱾ ᱵᱟᱵᱟ ᱦᱚᱸ ᱵᱟᱝ ᱢᱮᱥᱮᱡ ᱠᱚ᱾ ᱯᱷᱤᱨ ᱤᱭᱟᱹ, ᱦᱟᱱᱛᱮ ᱱᱟᱛᱮ ᱠᱷᱚᱡ ᱞᱤᱧ ᱟᱹᱜᱩᱭᱟ᱾ ᱯᱷᱤᱨ ᱚᱱᱠᱟ ᱠᱟᱛᱮ ᱞᱤᱧ ᱨᱟᱱ ᱦᱚᱪᱚᱭ ᱠᱟᱱ ᱛᱟᱦᱮᱱᱟ᱾ ᱨᱟᱱ ᱦᱚᱸ ᱚᱱᱠᱟ ᱠᱟᱛᱮ ᱞᱤᱧ ᱨᱟᱱ ᱤᱭᱟᱹ ᱦᱚᱪᱚᱭᱟ᱾ ᱵᱟᱝ ᱠᱩᱞᱟᱹᱜ ᱛᱟᱞᱮᱭᱟ ᱯᱚᱭᱥᱟ ᱴᱟᱠᱟ᱾ ᱨᱟᱱ ᱫᱷᱟᱨ ᱩᱫᱷᱟᱹᱨ ᱠᱟᱛᱮ ᱞᱤᱧ ᱟᱹᱜᱩ ᱠᱟᱫᱟ᱾ ᱚᱱᱠᱟ ᱠᱟᱛᱮ ᱞᱤᱧ ᱤᱭᱟᱹ ᱠᱮᱫᱟ᱾ ᱛᱚ ᱱᱩᱭ ᱫᱚ ᱢᱤᱫ ᱫᱤᱱᱮ ᱯᱷᱳᱱ ᱠᱮᱫᱟ᱾ ᱟᱫᱚ ᱞᱟᱹᱭ ᱵᱟᱲᱟ ᱟᱫᱮᱭᱟᱹᱧ᱾ ᱟᱫᱚᱭ ᱢᱮᱱᱫᱟ ᱵᱚᱞᱮ, ᱦᱮᱸ, ᱠᱤ ᱵᱚᱞᱮ ᱪᱟᱞᱟᱜ ᱠᱟᱹᱱᱟᱹᱧ ᱦᱟᱸᱜ ᱵᱚᱞᱮ ᱛᱤᱦᱤᱧ ᱫᱚ᱾ ᱪᱟᱞᱟᱜ ᱠᱟᱹᱱᱟᱹᱧ, ᱠᱤ ᱵᱚᱞᱮ ᱚᱱᱠᱟ ᱥᱟᱸᱫᱮᱥ ᱤᱧ ᱤᱫᱤᱭᱟᱢ ᱠᱟᱱᱟ ᱠᱤ ᱵᱚᱞᱮ ᱟᱢ ᱠᱷᱚᱱ ᱦᱚᱸ ᱟᱹᱰᱤ ᱵᱮᱥ ᱥᱟᱸᱫᱮᱥ ᱤᱧ ᱤᱫᱤᱭᱟ᱾ ᱛᱚ ᱤᱧ ᱢᱮᱱᱫᱟ ᱤᱧ ᱠᱷᱚᱡ ᱵᱮᱥ ᱥᱟᱸᱫᱮᱥ ᱫᱚ ᱪᱮᱫ ᱞᱟᱹᱜᱤᱫ ᱟᱹᱜᱩᱭ ᱠᱟᱱᱟ? ᱛᱟᱭᱚᱢ ᱫᱚ ᱚᱱᱮ ᱟᱹᱜᱩ ᱠᱮᱫᱟ᱾ ᱛᱟᱦᱚᱞᱮ ᱩᱱ ᱜᱷᱟᱹᱲᱤᱡ ᱫᱚ ᱢᱤᱛᱟᱹᱧ ᱠᱟᱱᱟ ᱵᱚᱞᱮ ᱛᱷᱟᱹᱨᱤ ᱫᱟᱜ ᱞᱚᱴᱟ ᱫᱟᱜ ᱵᱚᱞᱮ ᱟᱹᱜᱩᱭ ᱢᱮ, ᱯᱟᱹᱲᱪᱷᱟᱹ ᱠᱟᱛᱮ ᱵᱚᱞᱮ ᱟᱫᱮᱨ ᱢᱮ᱾ ᱩᱱᱤᱧ ᱩᱰᱩᱠ ᱮᱱᱟ, ᱛᱟᱭᱚᱢ ᱤᱧ ᱧᱮᱞᱮᱫ ᱠᱟᱱ ᱛᱟᱦᱚᱞᱮ ᱢᱟ ᱮᱴᱟᱜ ᱟᱭᱳᱭ ᱟᱹᱜᱩ ᱠᱟᱫᱮᱭᱟ᱾ ᱡᱩᱨᱤ ᱯᱟᱹᱨᱤ ᱪᱮᱛᱟᱱ ᱨᱮ ᱯᱟᱹᱛᱭᱟᱹᱣ ᱪᱟᱵᱟᱭᱮᱱ, ᱪᱮᱫᱟᱜ ᱪᱟᱸᱫᱚ ᱱᱚᱝᱠᱟᱱ ᱫᱤᱱ ᱫᱚ ᱥᱮᱴᱮᱨᱮᱱ? ᱪᱮᱫᱟᱜ ᱪᱟᱸᱫᱚ ᱱᱚᱝᱠᱟᱱ ᱫᱤᱱ ᱫᱚ ᱥᱮᱴᱮᱨᱮᱱ? ᱛᱟᱦᱚᱞᱮ ᱚᱱᱟ ᱞᱟᱹᱜᱤᱫ ᱟᱫᱚ ᱤᱧ ᱢᱮᱱ ᱠᱮᱫᱟ, ᱛᱚ ᱚᱸᱰᱮ ᱠᱷᱚᱡ ᱜᱮ ᱟᱹᱞᱤᱧ ᱫᱚ ᱟᱯᱮ ᱠᱚᱴᱷᱮᱱ ᱞᱤᱧ ᱦᱮᱡ ᱮᱱᱟ᱾ ᱛᱚᱵᱮ ᱜᱳᱯᱟᱞ ᱵᱟᱹᱵᱩ, ᱢᱟᱨᱟᱝ ᱵᱟᱹᱵᱩᱭ ᱞᱟᱹᱭ ᱠᱮᱫ ᱱᱚᱣᱟ ᱠᱚ ᱠᱟᱛᱷᱟ ᱫᱚ ᱮᱠᱟᱞ ᱥᱟᱹᱨᱤᱭᱟᱜ ᱠᱟᱱ ᱜᱮᱭᱟ ᱥᱮ ᱪᱮᱫ ᱞᱮᱠᱟ? ᱦᱮᱸ, ᱥᱟᱹᱨᱤ ᱫᱚ ᱥᱟᱹᱨᱤ ᱠᱟᱱ ᱜᱮᱭᱟ᱾ ᱛᱚᱵᱮ ᱥᱟᱹᱨᱤ ᱠᱟᱛᱷᱟ ᱠᱟᱱ ᱠᱷᱟᱱ, ᱛᱚᱵᱮ ᱟᱹᱜᱩ ᱠᱟᱫᱮᱭᱟ, ᱛᱚᱵᱮ ᱩᱱᱤ ᱫᱚ ᱱᱚᱰᱮ ᱵᱚᱱ ᱟᱹᱜᱩᱭᱮᱢ᱾ ᱢᱚᱬᱮ ᱦᱚᱲ ᱛᱟᱞᱟᱨᱮ᱾ ᱢᱚᱬᱮ ᱦᱚᱲ ᱛᱟᱞᱟᱨᱮ ᱚᱸᱰᱮ ᱵᱚᱱ ᱠᱩᱞᱤᱭᱮᱭᱟ᱾ ᱠᱩᱞᱤᱭᱮᱭᱟ, ᱵᱩᱡᱷᱟᱹᱣ ᱟᱵᱚᱱ᱾ ᱟᱪᱪᱷᱟ, ᱴᱷᱤᱠ ᱜᱮᱭᱟ, ᱛᱚᱵᱮ ᱟᱹᱜᱩᱭᱮᱫᱮ ᱠᱟᱱᱟ᱾ ᱦᱮᱸ ᱢᱟ᱾ ᱟᱢ ᱟᱹᱜᱩ ᱞᱮᱠᱷᱟᱡ ᱩᱱᱤ ᱫᱚ ᱪᱤᱠᱟ ᱠᱟᱛᱮ ᱵᱚᱱ ᱵᱩᱡᱷᱟᱹᱣᱟ? ᱪᱤᱠᱟ ᱠᱟᱛᱮ ᱵᱚᱱ ᱵᱟᱲᱟᱭᱟ? ᱛᱚᱵᱮ ᱜᱳᱯᱟᱞ ᱵᱟᱹᱵᱩ, ᱱᱩᱭ ᱜᱮᱢ ᱟᱹᱜᱩ ᱠᱟᱫᱮᱭᱟ? ᱦᱮᱸ, ᱱᱩᱭ ᱜᱤᱧ ᱟᱹᱜᱩ ᱠᱟᱫᱮᱭᱟ᱾ ᱟᱨ ᱱᱩᱭ ᱫᱚ ᱦᱚᱲ ᱨᱚᱲ ᱫᱚ ᱵᱟᱭ ᱵᱟᱲᱟᱭᱟ, ᱫᱤᱠᱩ ᱠᱩᱲᱤ ᱠᱟᱱᱟᱭ᱾ ᱢᱟᱱᱮ ᱵᱩᱡᱽ ᱫᱚᱭ ᱵᱩᱡᱽ ᱜᱮᱭᱟ, ᱢᱟᱱᱮ ᱟᱫᱚ ᱨᱚᱲ ᱫᱚ ᱵᱟᱭ ᱫᱟᱲᱮᱭᱟᱜᱼᱟ᱾ ᱫᱤᱠᱩ ᱠᱩᱲᱤ ᱠᱟᱱᱟᱭ? ᱦᱮᱸ᱾ ᱫᱤᱠᱩ ᱠᱩᱲᱤ ᱠᱟᱱᱟᱭ, ᱦᱮᱸ᱾ ᱦᱮᱸ, ᱟᱪᱪᱷᱟ᱾ ᱟᱪᱪᱷᱟ, ᱴᱷᱤᱠ᱾ ᱛᱚᱵᱮ ᱢᱩᱠᱷᱤᱭᱟᱹ ᱡᱤ, ᱦᱮᱸ᱾ ᱛᱚᱵᱮ ᱱᱩᱭ ᱫᱚ ᱢᱟᱱᱮ ᱤᱫᱤ ᱛᱟᱵᱚᱱ ᱢᱮ, ᱱᱩᱭ ᱫᱚ ᱚᱲᱟᱜ ᱫᱩᱣᱟᱹᱨ ᱪᱟᱞᱟᱣ ᱞᱮᱠᱟ ᱥᱮ ᱚᱠᱟ ᱞᱮᱠᱟ? ᱯᱮᱲᱟ ᱠᱟᱱᱟᱭ ᱥᱮ ᱟᱹᱜᱩ ᱠᱟᱫᱮᱭᱟ? ᱤᱫᱤ ᱛᱟᱵᱚᱱ ᱢᱮ᱾ ᱛᱚᱵᱮ ᱵᱤᱴᱤ, ᱟᱢ ᱫᱚ ᱱᱩᱭ ᱫᱚ ᱟᱹᱜᱩ ᱠᱮᱫ ᱢᱮᱭᱟ, ᱢᱟᱱᱮ ᱚᱲᱟᱜ ᱫᱩᱣᱟᱹᱨ ᱪᱟᱞᱟᱣ ᱞᱮᱠᱟᱢ ᱦᱮᱡ ᱟᱠᱟᱱᱟ ᱥᱮ ᱵᱚᱞᱮ ᱢᱟᱱᱮ ᱯᱮᱲᱟᱜ ᱮᱢ ᱦᱮᱡ ᱟᱠᱟᱱᱟ? ये हमको शादी करके लाया और बोला कि बोल मेरा बच्चा नहीं है, यही बोल के हमको लाया है। ᱪᱮᱫ ᱟᱢ ᱫᱚ ᱢᱮᱱᱫᱟᱢ ᱤᱧ ᱨᱮᱱ ᱜᱤᱫᱽᱨᱟᱹ ᱵᱟᱹᱱᱩᱜ ᱠᱚᱛᱤᱧᱟ? ᱟᱨ ᱱᱩᱭ ᱫᱚ ᱪᱤᱞᱤ ᱜᱤᱫᱽᱨᱟᱹ ᱠᱟᱱ ᱛᱤᱧᱟ ᱛᱚᱵᱮ ᱱᱩᱭ? ये हमको पहले नहीं बताया था कि मेरा बच्चा है, बोला कि मेरा बच्चा नहीं है, इसलिए हमको ये शादी करके लाया। ᱛᱚ ᱱᱩᱭ ᱧᱮᱞᱮ ᱛᱤᱧ ᱢᱮ, ᱜᱤᱫᱽᱨᱟᱹ ᱢᱮᱱᱟᱭ ᱛᱤᱧᱟ ᱥᱮ ᱵᱟᱝ? तो हमको क्या पता, हमको थोड़ी ना पता था। ᱛᱚ ᱧᱮᱞᱮ ᱢᱮ ᱱᱤᱛᱚᱜ, ᱱᱤᱛᱚᱜ ᱧᱮᱞ ᱠᱮᱫᱮᱭᱟᱢ ᱛᱚ? ᱟᱞᱚᱢ ᱡᱷᱚᱜᱽᱲᱟᱜᱼᱟ ᱵᱚᱞᱮ, ᱱᱤᱛᱚᱜ ᱫᱚ ᱦᱮᱸ, ᱛᱷᱤᱨ ᱞᱮᱱ ᱵᱮᱱ᱾ ᱡᱟ ᱦᱩᱭᱱᱟ, ᱦᱩᱭᱱᱟ᱾ ᱦᱩᱭ ᱠᱟᱱᱟ, ᱚᱱᱟ ᱫᱚ ᱦᱩᱭᱱᱟ᱾ ᱛᱚᱵᱮ ᱢᱩᱠᱷᱤᱭᱟᱹ ᱡᱤ, ᱱᱩᱭ ᱜᱳᱯᱟᱞ ᱵᱟᱹᱵᱩ ᱢᱟ ᱡᱟᱦᱟᱸᱴᱟᱜ ᱱᱚᱣᱟ ᱢᱟ ᱵᱟᱹᱲᱤᱡ ᱢᱟ ᱟᱹᱰᱤ ᱢᱟᱨᱟᱝ ᱵᱟᱹᱲᱤᱡ ᱠᱮᱫ ᱜᱮ, ᱟᱨ ᱵᱟᱹᱲᱤᱡ ᱜᱮ ᱠᱟᱹᱢᱤ ᱠᱮᱫ ᱜᱮ᱾ ᱦᱮᱸ᱾ ᱠᱟᱹᱢᱤ ᱠᱮᱫᱟᱭ ᱮᱱᱛᱮᱫ᱾ ᱟᱫᱚ ᱱᱚᱣᱟ ᱱᱤᱛᱚᱜ ᱫᱚ ᱚᱱᱟ ᱵᱷᱩᱞᱮ ᱠᱟᱹᱢᱤ ᱠᱮᱫ ᱠᱷᱟᱱ ᱫᱚ, ᱟᱫᱚ ᱪᱮᱫ ᱞᱮᱠᱟ ᱛᱮ ᱟᱵᱚ ᱵᱚᱱ ᱥᱮᱴᱟ ᱠᱟᱛᱮ ᱪᱮᱫ ᱞᱮᱠᱟ ᱵᱚᱱ ᱵᱩᱡᱟ ᱛᱟᱵᱚᱱ? ᱥᱮ ᱟᱛᱳ ᱢᱚᱬᱮ ᱦᱚᱲ ᱦᱮᱱᱟᱜ ᱵᱚᱱᱟ ᱜᱚᱴᱟ ᱟᱛᱳ ᱨᱮᱱ, ᱟᱵᱚ ᱪᱮᱫ ᱞᱮᱠᱟ ᱵᱚᱱ, ᱟᱵᱚ ᱵᱚᱱ ᱱᱚᱝᱠᱟ ᱵᱚᱱ ᱯᱷᱚᱭᱥᱟᱞᱟᱭᱟ, ᱡᱚᱛᱚ ᱦᱚᱲ ᱛᱮᱜᱮ, ᱡᱚᱛᱚ ᱦᱚᱲ ᱱᱤᱭᱮ ᱜᱮ᱾ ᱟᱨ ᱚᱠᱟ ᱞᱮᱠᱟ ᱵᱚᱱ ᱠᱟᱹᱢᱤᱭᱟ ᱟᱨ ᱵᱚᱱ ᱱᱩᱠᱩ ᱵᱚᱱ ᱡᱩᱛ ᱠᱚᱣᱟ, ᱚᱱᱟ ᱫᱚ ᱢᱟ ᱢᱩᱠᱷᱤᱭᱟᱹ ᱡᱤ ᱞᱟᱹᱭ ᱛᱟᱵᱚᱱ ᱢᱮᱥᱮ᱾ ᱢᱚᱬᱮ ᱯᱮᱲᱟ ᱡᱚᱛᱚ ᱦᱮᱱᱟᱜ ᱵᱚᱱᱟ ᱟᱛᱳ ᱨᱮ, ᱛᱚ ᱥᱟᱱᱟᱢ ᱦᱚᱲ᱾ ᱦᱮᱸ, ᱟᱫᱚ ᱡᱚᱛᱚ ᱵᱚᱱ ᱫᱩᱲᱩᱵ ᱠᱟᱱ ᱜᱮ, ᱢᱚᱬᱮ ᱦᱚᱲ ᱠᱚᱦᱚᱸ ᱦᱮᱱᱟᱜ ᱠᱚᱣᱟ, ᱡᱚᱛᱚ ᱵᱚᱱ ᱱᱤᱭᱟᱹ ᱜᱮ ᱵᱚᱞᱮ ᱱᱚᱣᱟ ᱫᱚ᱾ ᱛᱚᱵᱮ ᱟᱡ ᱵᱟᱵᱟ ᱦᱚᱸ ᱛᱷᱚᱲᱟ ᱜᱟᱱ ᱫᱚ ᱵᱟᱵᱚᱱ ᱠᱩᱞᱤ ᱧᱚᱜ ᱞᱮᱠᱷᱟᱡ ᱫᱚ ᱵᱟᱛᱚ ᱡᱩᱛᱩᱜ ᱥᱮ᱾ ᱦᱮᱸ, ᱠᱩᱞᱤ ᱜᱮ ᱫᱚᱨᱠᱟᱨ᱾ ᱠᱩᱞᱤ ᱫᱚ ᱫᱚᱨᱠᱟᱨ ᱠᱟᱱ ᱜᱮᱭᱟ᱾ ᱛᱚᱵᱮ ᱜᱳᱯᱟᱞ ᱟᱡ ᱵᱟ, ᱛᱚᱵᱮ ᱟᱢᱨᱮᱱ ᱵᱟᱹᱵᱩ ᱢᱟ ᱱᱚᱜᱼᱚ ᱱᱚᱝᱠᱟᱭ ᱠᱟᱹᱢᱤ ᱠᱮᱫ᱾ ᱛᱚ ᱟᱢ ᱥᱮᱫ ᱠᱷᱚᱡ ᱪᱮᱠᱟ ᱢᱤᱫ ᱵᱟᱨ ᱠᱟᱛᱷᱟ ᱢᱟᱥᱮ᱾ ᱤᱧ ᱫᱚ ᱪᱮᱫ ᱤᱧ ᱢᱮᱱ ᱛᱟᱵᱚᱱᱟ, ᱟᱯᱮ ᱠᱚ ᱢᱮᱱᱟᱜ ᱯᱮ ᱜᱮᱭᱟ, ᱢᱟᱹᱡᱷᱤ ᱵᱟᱵᱟ ᱟᱨ ᱟᱢ ᱢᱩᱠᱷᱤᱭᱟᱹ ᱡᱤ᱾ ᱟᱯᱮ ᱜᱮ ᱢᱚᱬᱮ ᱦᱚᱲ ᱯᱮ ᱡᱟᱨᱣᱟ ᱟᱠᱟᱱ ᱛᱟᱵᱚᱱᱟ, ᱢᱚᱬᱮ ᱦᱚᱲ ᱜᱮ ᱡᱮ ᱜᱮᱯᱮ ᱯᱷᱟᱹᱥᱞᱟᱹᱭᱟ ᱚᱱᱟ ᱜᱮ ᱤᱧ ᱫᱚ ᱨᱟᱹᱡᱤ ᱜᱤᱧ ᱛᱟᱦᱮᱱᱟ, ᱤᱧ ᱫᱚ ᱢᱚᱬᱮ ᱦᱚᱲ ᱠᱷᱚᱡ ᱫᱚ ᱵᱟᱦᱨᱮ ᱫᱚ ᱵᱟᱯᱮ ᱪᱟᱞᱟᱣ ᱫᱟᱲᱮᱭᱟᱜᱼᱟ᱾ ᱜᱟᱹᱞᱛᱤ ᱢᱟ ᱟᱹᱰᱤ ᱢᱟᱨᱟᱝ ᱜᱟᱹᱞᱛᱤ ᱠᱟᱜ ᱛᱟᱵᱚᱱᱟ᱾ ᱢᱟ ᱟᱫᱚ ᱡᱮᱞᱮᱠᱟ ᱵᱚ ᱥᱚᱢᱟᱫᱷᱟᱱᱟ, ᱥᱚᱢᱟᱫᱷᱟᱱ ᱠᱟᱛᱟ ᱵᱚᱱ ᱯᱮ᱾ ᱛᱚᱵᱮ ᱜᱳᱯᱟᱞ ᱵᱟᱹᱵᱩ, ᱱᱚᱣᱟ ᱠᱟᱛᱷᱟ ᱫᱚ ᱱᱚᱜᱼᱚᱭ ᱢᱟᱨᱟᱝ ᱵᱩᱲᱦᱤ ᱢᱮᱱ ᱠᱮᱫ, ᱟᱢ ᱫᱚ ᱵᱟᱹᱵᱩ ᱛᱚ ᱡᱟᱱ ᱵᱩᱡᱽ ᱠᱟᱛᱮ ᱫᱚᱢ ᱟᱹᱜᱩ ᱟᱠᱟᱫᱮ ᱜᱮᱭᱟ, ᱜᱤᱫᱽᱨᱟᱹ ᱦᱮᱱᱟᱭ ᱛᱟᱢ ᱜᱮᱭᱟ᱾ ᱦᱮᱸ᱾ ᱟᱫᱚ ᱱᱩᱭ ᱛᱟᱢ ᱜᱤᱫᱽᱨᱟᱹ, ᱱᱩᱭ ᱛᱟᱢ ᱵᱟᱹᱦᱩ, ᱟᱨᱦᱚᱸ ᱵᱟᱹᱦᱩ, ᱟᱫᱚ ᱛᱚᱵᱮ ᱱᱩᱠᱩ ᱱᱤᱱᱟᱹᱜ ᱦᱚᱲ ᱟᱢ ᱫᱚ ᱢᱚᱡᱽ ᱛᱮᱢ ᱠᱩᱞᱟᱹᱣ ᱫᱟᱲᱮᱭᱟᱠᱚᱣᱟ ᱥᱮ ᱵᱟᱢ ᱠᱩᱞᱟᱹᱣ ᱫᱟᱲᱮᱭᱟᱠᱚᱣᱟ, ᱚᱱᱟ ᱫᱚ ᱟᱢ ᱞᱟᱹᱭ ᱢᱮ᱾ ᱞᱮᱠᱟᱢ ᱫᱚᱦᱚ ᱠᱚᱣᱟ? ᱟᱫᱚ ᱱᱩᱭ ᱫᱚ ᱱᱚᱝᱠᱟ ᱨᱤᱧ ᱟᱹᱜᱩ ᱠᱮᱫᱮᱭᱟ, ᱢᱟᱱᱮ ᱫᱤᱱᱟᱹᱢ ᱦᱤᱞᱳᱜ ᱜᱮ ᱢᱟᱱᱮ ᱢᱤᱛᱟᱹᱧ ᱠᱟᱱ ᱛᱟᱦᱮᱸᱫ, ᱢᱤᱛᱟᱹᱧᱟ ᱵᱚᱞᱮ, ᱦᱮᱸ, ᱠᱟᱹᱢᱤ ᱞᱟᱸᱜᱟᱜ ᱠᱟᱹᱱᱟᱹᱧ, ᱮᱠᱟ ᱜᱮ ᱠᱟᱹᱢᱤ ᱦᱩᱭᱩᱜ ᱠᱟᱱ ᱛᱤᱧᱟᱹ, ᱮᱠᱟ ᱢᱟ ᱮᱠᱟ ᱜᱮ᱾ ᱟᱫᱚ ᱚᱱᱟ ᱤᱭᱟᱹᱛᱮ ᱛᱟᱦᱮᱸ ᱫᱚ ᱠᱟᱹᱢᱤᱧ ᱪᱟᱞᱟᱣ ᱠᱟᱱ ᱛᱟᱦᱮᱱᱟ, ᱛᱟᱦᱮᱸ ᱫᱚ ᱚᱱᱛᱮ ᱨᱮ ᱱᱩᱭ ᱥᱟᱶ ᱜᱟᱛᱮ ᱦᱩᱭᱮᱱ ᱠᱷᱟᱱ ᱫᱚ ᱟᱫᱚᱧ ᱢᱮᱱ ᱠᱮᱫᱟ, ᱵᱚᱞᱮᱧ ᱤᱫᱤᱭᱮᱭᱟ ᱱᱩᱭ, ᱵᱚᱞᱮ ᱪᱷᱩᱴᱠᱤ ᱞᱮᱠᱟᱧ ᱫᱚᱦᱚᱭᱮᱭᱟ᱾ ᱟᱫᱚ ᱠᱟᱹᱢᱤᱭᱟ ᱱᱩᱭ, ᱢᱟᱱᱮ ᱱᱩᱭ ᱠᱟᱹᱢᱤ ᱠᱮᱫᱟ, ᱤᱧ ᱤᱫᱤ ᱞᱟᱭ ᱠᱷᱟᱱ ᱩᱱᱤ ᱢᱤᱫᱴᱮᱡ ᱟᱨᱟᱢᱚᱜᱼᱟ, ᱢᱤᱫᱴᱮᱡ ᱵᱟᱱᱟ ᱦᱚᱲ ᱛᱟᱦᱮᱸ ᱠᱤᱱ ᱠᱟᱹᱢᱤᱭᱟ, ᱵᱚᱞᱮ ᱦᱟᱹᱴᱤᱧᱚᱜᱼᱟ ᱠᱟᱹᱢᱤ, ᱟᱥᱟᱱ ᱧᱚᱜᱚᱜᱼᱟ᱾ ᱚᱱᱟ ᱤᱭᱟᱹᱛᱤᱧ ᱟᱹᱜᱩ ᱠᱮᱫᱮᱭᱟ ᱠᱟᱹᱢᱤ ᱞᱟᱹᱜᱤᱫ ᱛᱮ᱾ ᱴᱷᱤᱠ ᱜᱮᱭᱟ, ᱤᱧ 6 ᱢᱟᱹᱦᱱᱟᱹ ᱱᱚᱰᱮ ᱠᱷᱟᱴᱟᱣ ᱠᱟᱛᱮ ᱤᱧ ᱡᱚᱢ ᱠᱮᱫᱟ, ᱛᱚ ᱱᱤᱛᱚᱜ ᱫᱚ ᱤᱧ 6 ᱢᱟᱹᱦᱱᱟᱹ ᱫᱩᱲᱩᱵ ᱠᱟᱛᱮ ᱤᱧ ᱡᱚᱢᱟ᱾ हम आपका घर काम करने के लिए नहीं आए, समझे ना? और हमको बोले नहीं कि काम करना। ᱪᱮᱫ ᱵᱟᱢ ᱠᱟᱹᱢᱤᱭᱟ? ᱟᱢ ᱫᱚ ᱵᱤᱱᱟᱹ ᱠᱟᱹᱢᱤ ᱛᱮᱫᱚ ᱚᱠᱚᱭ ᱡᱚᱢ ᱦᱚᱪᱚ ᱢᱮᱭᱟ? ᱟᱢ ᱛᱮ ᱠᱷᱟᱴᱟᱣ ᱠᱟᱛᱮ ᱡᱚᱢ ᱢᱮ᱾ ᱤᱧ 6 ᱢᱟᱹᱦᱱᱟᱹ ᱤᱧ ᱛᱮ ᱠᱷᱟᱴᱟᱣ ᱠᱟᱛᱮ ᱤᱧ ᱡᱚᱢ ᱞᱮᱫᱟ, ᱥᱮ ᱞᱮᱠᱟ ᱟᱢ 6 ᱢᱟᱹᱦᱱᱟᱹ ᱠᱷᱟᱴᱟᱜ ᱢᱮ ᱟᱨ ᱟᱢ ᱛᱮ ᱡᱚᱢ ᱢᱮ᱾ ᱤᱧ ᱫᱚ ᱵᱟᱹᱧ ᱡᱚᱢ ᱦᱚᱪᱚ ᱫᱟᱲᱮᱭᱟᱢᱟ᱾ ᱟᱨ ᱠᱟᱹᱢᱤ ᱦᱩᱭᱩᱜ ᱛᱟᱢᱟ᱾ ᱟᱢ ᱵᱟᱢ ᱠᱟᱹᱢᱤᱭᱟ ᱛᱚ ᱡᱚᱢ ᱦᱚᱸ ᱵᱟᱢ ᱡᱚᱢ ᱫᱟᱲᱮᱭᱟᱜᱼᱟ᱾ हम यहाँ काम करने के लिए नहीं आए और काम करके आप लोग को सबको खिलाने नहीं आए हैं, समझे? और हमको बोले नहीं कि काम करना है। ᱤᱧ ᱦᱚᱸ ᱱᱤᱛᱚᱜ ᱫᱚ ᱤᱧ ᱠᱟᱹᱢᱤ ᱠᱟᱛᱮ ᱫᱚ ᱤᱧ ᱫᱚ ᱟᱢ ᱫᱚ ᱵᱟᱹᱧ ᱡᱚᱢ ᱦᱚᱪᱚ ᱢᱮᱭᱟ᱾ ᱟᱢ ᱛᱮᱢ ᱠᱷᱟᱴᱟᱜ ᱠᱷᱟᱡ ᱫᱚ ᱡᱚᱢ ᱢᱮ, ᱟᱨ ᱵᱟᱢ ᱠᱷᱟᱴᱟᱜ ᱠᱷᱟᱡ ᱫᱚ ᱟᱞᱚᱢ ᱛᱟᱦᱮᱱᱟ ᱵᱚᱨᱚᱝ᱾ हम काम हम कुछ नहीं कर सकते, ठीक है? हम सिर्फ रहेंगे तो ᱤᱧ ᱫᱚ ᱚᱱᱟ ᱠᱚᱫᱚ ᱵᱟᱹᱧ ᱵᱟᱲᱟᱭᱟ᱾ ᱟᱢ ᱠᱟᱹᱢᱤᱢ ᱵᱟᱰᱟᱭᱟ ᱥᱮ ᱵᱟᱢ ᱵᱟᱰᱟᱭᱟ, ᱚᱱᱟ ᱠᱚ ᱤᱧ ᱟᱞᱚᱢ ᱞᱟᱹᱭᱟᱹᱧᱟ᱾ ᱤᱧ ᱱᱚᱰᱮ ᱤᱧᱟᱹᱜ ᱜᱷᱟᱨᱚᱸᱡᱽ ᱨᱮ ᱛᱤᱱᱟᱹᱜ ᱠᱟᱹᱢᱤ ᱦᱩᱭᱩᱜ ᱠᱟᱱᱟ, ᱤᱧ ᱡᱚᱛᱚᱧ ᱥᱟᱢᱵᱲᱟᱣ ᱫᱟᱲᱮᱭᱟᱜ ᱠᱟᱱᱟ, ᱛᱚ ᱟᱢ ᱚᱱᱠᱟ ᱥᱟᱢᱵᱲᱟᱣ ᱦᱩᱭᱩᱜ ᱛᱟᱢᱟ ᱱᱚᱰᱮ᱾ ᱥᱟᱢᱵᱲᱟᱣ ᱫᱟᱲᱮᱭᱟᱜ ᱟᱢ ᱛᱚ ᱛᱟᱦᱮᱱ ᱢᱮ, ᱟᱨ ᱵᱟᱢ ᱥᱟᱢᱵᱲᱟᱣ ᱫᱟᱲᱮᱭᱟᱜ ᱛᱚ ᱟᱞᱚᱢ ᱛᱟᱦᱮᱱᱟ᱾ ᱦᱮᱸ, ᱛᱷᱤᱨᱚᱜ ᱢᱮ, ᱟᱫᱚ ᱟᱞᱚᱢ ᱨᱚᱲᱟ᱾ ᱠᱟᱹᱢᱤ ᱜᱮᱭᱟ ᱦᱟᱸᱜ᱾ ᱟᱪᱪᱷᱟ, ᱴᱷᱤᱠ ᱜᱮᱭᱟ᱾ ᱠᱟᱹᱢᱤ ᱫᱚ᱾ ᱦᱟᱯᱳᱭ ᱟᱫᱚ ᱛᱷᱤᱨ ᱞᱮᱱ ᱯᱮ᱾ ᱛᱚᱵᱮ ᱵᱤᱴᱤ, ᱱᱤᱛᱚᱜ ᱫᱚ ᱮᱱᱟᱝ ᱫᱚ ᱵᱟᱢ ᱵᱩᱡᱽ ᱞᱮᱫᱟ ᱵᱚᱞᱮ ᱜᱤᱫᱽᱨᱟᱹ ᱢᱮᱱᱟᱭ ᱛᱟᱭᱟ, ᱜᱤᱫᱽᱨᱟᱹ ᱱᱤᱛᱚᱜ ᱫᱚ ᱢᱮᱱᱟᱭ ᱛᱟᱭᱟ, ᱧᱮᱞᱮ ᱠᱟᱱ ᱜᱮᱭᱟ᱾ ᱟᱫᱚ ᱱᱤᱛᱚᱜ ᱫᱚ ᱡᱟᱦᱟᱸ ᱞᱮᱠᱟ ᱜᱮ, ᱱᱤᱛᱚᱜ ᱫᱚ ᱟᱯᱮ ᱫᱚ ᱢᱚᱡᱽ ᱛᱮ ᱛᱟᱦᱮᱱ ᱯᱮ, ᱟᱞᱚᱯᱮ ᱡᱷᱚᱜᱽᱲᱟᱜᱼᱟ, ᱟᱞᱚᱯᱮ ᱫᱩᱞᱟᱹᱲᱚᱜᱼᱟ᱾ ᱱᱤᱛᱚᱜ ᱜᱤᱫᱽᱨᱟᱹ ᱢᱮᱱᱟᱭᱟ᱾ ᱟᱨ ᱚᱲᱟᱜ ᱦᱚᱲ ᱵᱟᱱᱟ ᱦᱚᱲ ᱛᱮᱦᱚᱸ ᱧᱮᱞᱮ ᱵᱮᱱ ᱱᱤᱛᱚᱜ ᱫᱚ᱾ ᱦᱮᱸ, ᱟᱫᱚ ᱵᱟᱱᱟ ᱦᱚᱲ ᱛᱮᱜᱮ ᱩᱱᱤ ᱜᱤᱫᱽᱨᱟᱹ ᱦᱚᱸ ᱟᱵᱮᱱ ᱫᱚ ᱧᱮᱞᱮ ᱵᱮᱱ᱾ ᱟᱨ ᱟᱯᱮ ᱫᱚ ᱢᱚᱡᱽ ᱛᱮ ᱛᱟᱦᱮᱱ ᱯᱮ, ᱢᱚᱡᱽ ᱛᱮ ᱚᱲᱟᱜ ᱫᱩᱣᱟᱹᱨ ᱪᱟᱞᱟᱣ ᱯᱮ᱾ ᱟᱪᱪᱷᱟ, ᱟᱸᱡᱚᱢ ᱵᱮᱱ, ᱦᱮᱸ? ᱠᱟᱹᱢᱤ ᱠᱟᱹᱫᱟᱹᱧ ᱛᱚ, ᱚᱸᱰᱮ ᱦᱤᱡᱩᱜ ᱚᱠᱛᱮ ᱯᱚᱭᱥᱟ ᱵᱟᱠᱚ ᱮᱢ ᱠᱟᱫᱤᱧᱟ, ᱴᱷᱤᱠ ᱥᱮ? ᱟᱫᱚ ᱯᱚᱭᱥᱟ ᱠᱚ ᱵᱷᱮᱡᱟ ᱠᱟᱜᱼᱟ ᱠᱷᱟᱛᱟ ᱨᱮ, ᱟᱫᱚ ᱚᱱᱟ ᱯᱚᱭᱥᱟ ᱩᱰᱩᱠ ᱤᱧ ᱪᱟᱞᱟᱜ ᱠᱟᱱᱟ᱾ ᱢᱟ ᱚᱸᱰᱮ ᱢᱟᱱᱮ ᱛᱤᱱᱟᱹᱜ ᱵᱷᱤᱲ ᱪᱚ ᱢᱮᱱᱟᱜᱼᱟ, ᱛᱤᱨᱮ ᱪᱚ ᱦᱤᱡᱩᱜ᱾ ᱟᱫᱚ ᱞᱮᱴ ᱞᱮᱱᱠᱷᱟᱱ ᱫᱚ ᱵᱟᱵᱟ ᱥᱚᱢᱚᱭ ᱨᱮ ᱠᱟᱱ᱾ ᱦᱮᱸ? ᱴᱷᱤᱠ ᱜᱮᱭᱟ᱾ ᱟᱨ ᱯᱟᱥᱮᱡ ᱫᱮᱨᱤ ᱜᱮ ᱦᱤᱡᱩᱜᱼᱟ, ᱵᱮᱝᱠ ᱫᱚ ᱵᱷᱤᱲ ᱜᱮ ᱛᱟᱦᱮᱱᱟ ᱛᱚ᱾ ᱫᱮᱨᱤ ᱜᱮ ᱦᱤᱡᱩᱜᱼᱟ, ᱵᱟᱵᱟ ᱫᱤᱥᱟᱹ ᱠᱟᱛᱮ ᱨᱟᱱ ᱠᱚᱵᱮᱱ ᱮᱢᱟᱭᱟ, ᱴᱷᱤᱠ ᱜᱮᱭᱟ? ᱪᱟᱞᱟᱜ ᱠᱟᱹᱱᱟᱹᱧ, ᱦᱮᱸ? ᱥᱟᱞᱟ, ᱚᱠᱚᱭᱴᱟᱜ ᱴᱷᱮᱱᱤᱧ ᱪᱟᱞᱟᱜᱼᱟ ᱭᱟ? ᱪᱷᱩᱴᱠᱤ ᱴᱷᱮᱡ ᱥᱮ ᱵᱟᱹᱴᱠᱤ ᱴᱷᱮᱡ? ᱦᱮᱸ, ᱵᱷᱟᱜᱮ ᱵᱟᱹᱧ ᱵᱩᱡᱽ ᱫᱟᱲᱮᱭᱟᱜ ᱠᱟᱱ᱾ ᱦᱟᱯᱮᱧ ᱵᱚᱞᱚ ᱞᱮᱱ ᱜᱮ, ᱡᱟ ᱦᱩᱭᱩᱜᱼᱟ ᱫᱮᱠᱷᱟ ᱡᱟᱭᱮᱜᱟ᱾ ᱚᱱᱛᱮ ᱫᱚ ᱚᱠᱟᱛᱮ, ᱚᱱᱛᱮ? ᱱᱚᱛᱮ ᱦᱤᱡᱩᱜ ᱢᱮ᱾ ᱤᱧᱟᱹᱜ ᱯᱟᱹᱞᱤ ᱠᱟᱱᱟ ᱛᱤᱦᱤᱧ᱾ ए, उधर कहाँ जा रहे हैं? पहले इधर आइए, हमको पहले दीजिए। ᱚᱠᱚᱭᱴᱟᱜ ᱭᱟᱧ ᱮᱢᱟ ᱠᱤᱱᱟ ᱥᱟᱞᱟ? और देख क्या रहे इधर उधर? दीजिए हमको। ᱪᱮᱫ? ᱟᱢ ᱯᱚᱭᱥᱟᱭ ᱮᱢᱟᱢᱟ? ᱟᱨ ᱤᱧ ᱫᱚ ᱪᱮᱫ ᱤᱧ ᱪᱤᱠᱟᱹᱭᱮᱱᱟ? ᱛᱤᱦᱤᱧ ᱤᱧᱟᱹᱜ ᱯᱟᱹᱞᱤ ᱠᱟᱱᱟ, ᱤᱧ ᱮᱢᱟᱹᱧ ᱢᱮ ᱯᱚᱭᱥᱟ᱾ रुको, अभी बता रही हूँ मैं। देख रहे, पैसा दो हमको, नहीं तो पैर काट दूंगी मैं आपका। ᱪᱮᱫ ᱮᱢ ᱢᱮᱱ ᱠᱮᱫᱟ? ᱤᱧ ᱨᱮᱱ ᱦᱚᱲ ᱡᱟᱸᱜᱟᱢ ᱥᱟᱞᱟᱜ ᱛᱟᱭᱟ? ᱦᱟᱯᱮ, ᱤᱧ ᱦᱚᱸᱧ ᱵᱟᱛᱨᱟᱭᱮᱫ ᱢᱮᱭᱟ ᱦᱟᱸᱜ᱾ पैसा निकालिए, देख क्या रहे हैं? ᱯᱚᱭᱥᱟ ᱫᱮᱱ, ᱯᱚᱭᱥᱟ ᱫᱮᱱ᱾ पैसा निकालिए। ᱫᱮᱱ᱾ ᱤᱧ ᱯᱚᱭᱥᱟ ᱮᱢᱟᱹᱧ ᱢᱮ᱾ उधर मत जाइए, इधर आइए। ᱯᱚᱭᱥᱟ ᱫᱮᱱ᱾ बहुत दिन से देख रहे हैं हम आपका नौटंकी, समझे ना? जल्दी पैसा निकालिए, नहीं तो देख रहे का हम काट देंगे। क्या समझता? ᱯᱚᱭᱥᱟ ᱫᱮᱱ, ᱯᱚᱭᱥᱟ᱾ पैसा निकाल। कहाँ भागने खोज रहे हो? ᱟᱭᱳ ᱪᱮᱛᱟᱱ ᱟᱭᱳ, ᱟᱭᱳ ᱪᱮᱛᱟᱱ ᱟᱨᱦᱚᱸ ᱟᱭᱳᱢ ᱟᱹᱜᱩ ᱠᱟᱫᱮᱭᱟ᱾ ᱱᱚᱣᱟ ᱫᱚ ᱟᱢᱟᱜ ᱟᱭᱳ ᱨᱮᱱᱟᱜ ᱠᱩᱲᱩᱭ ᱠᱟᱱᱟ᱾ जाइए, यहाँ से निकल जाइए। ᱵᱟᱵᱟ ᱨᱮ ᱵᱟᱵᱟ, ᱡᱮ ᱩᱫᱷᱟᱣ ᱜᱮ ᱩᱫᱷᱟᱣ ᱠᱮᱫᱮᱭᱟ ᱵᱮᱴᱟ᱾ ᱵᱟᱵᱟᱭᱟ᱾ ᱟᱭᱳ ᱪᱮᱛᱟᱱ ᱟᱭᱳ ᱠᱚ ᱟᱹᱜᱩ ᱠᱚᱣᱟ ᱵᱟᱝ, ᱩᱱᱠᱩ ᱫᱚ ᱱᱚᱝᱠᱟ ᱜᱮ ᱠᱩᱲᱟᱹᱭ ᱠᱚ ᱧᱟᱢᱟ᱾ ᱟᱨ ᱱᱚᱣᱟ ᱥᱟᱡᱟ ᱜᱮ ᱦᱩᱭᱩᱜ ᱛᱟᱠᱚᱣᱟ᱾ ᱵᱟᱵᱟ ᱨᱮ ᱵᱟᱵᱟ, ᱱᱚᱝᱠᱟ ᱩᱫᱷᱟᱣ ᱫᱚᱭᱟ᱾ ᱟᱨᱮ, ᱟᱨᱮ, ᱟᱨᱮ᱾ ᱛᱤᱥ ᱦᱚᱸ ᱵᱟᱨᱭᱟ ᱵᱟᱨᱭᱟ ᱵᱟᱹᱦᱩ ᱟᱞᱚᱯᱮ ᱫᱚᱦᱚ ᱠᱚᱣᱟ᱾ ᱥᱟᱞᱟ ᱤᱧ ᱞᱮᱠᱟ ᱜᱮ ᱵᱟᱠᱷᱟᱱ ᱚᱵᱚᱥᱛᱟ ᱦᱩᱭᱩᱜ ᱛᱟᱯᱮᱭᱟ ᱭᱟ᱾ ᱮ ᱜᱚ᱾ ᱟᱨᱮ, ᱟᱨᱮ, ᱟᱨᱮ᱾ ᱟᱨᱮ, ᱟᱨᱮ᱾ ᱥᱟᱞᱟ ᱮᱢᱚᱱ ᱩᱫᱷᱟᱣ ᱜᱮ ᱩᱫᱷᱟᱣ ᱠᱮᱫᱤᱧᱟ᱾ ᱟᱨᱮ, ᱟᱨᱮ, ᱟᱨᱮ᱾ ᱯᱟᱸᱡᱽᱨᱟ ᱠᱚᱛᱮ ᱵᱟᱝ ᱨᱟᱹᱯᱩᱫ ᱠᱟᱱ ᱛᱤᱧᱟᱹ᱾ ᱟᱨᱮ, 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 ᱟᱨᱮ᱾ ᱵᱟᱵᱟ ᱨᱮ᱾ ᱟᱨᱤᱧ ᱡᱚᱦᱟᱨ ᱠᱮᱫᱟ᱾ ᱮᱠᱫᱚᱢ ᱱᱚᱝᱠᱟ ᱵᱟᱨᱭᱟ ᱵᱟᱹᱦᱩ ᱟᱞᱚᱯᱮ ᱟᱹᱜᱩ ᱵᱟᱲᱟ ᱠᱚᱣᱟ᱾